ᱟᱪᱪᱷᱟ ᱢᱟᱨᱟᱢᱵᱟ, ᱟᱢ ᱫᱚ ᱟᱹᱰᱤ ᱢᱟᱨᱟᱝ ᱵᱟᱥᱠᱟᱹᱨᱤᱭᱟᱹ ᱠᱟᱱᱟᱢ᱾ ᱟᱫᱚ ᱢᱤᱫᱴᱮᱡ ᱦᱩᱞ ᱥᱮᱨᱮᱧ ᱚᱨᱚᱝ ᱟᱸᱡᱚᱢ ᱟᱵᱚᱱ ᱥᱮ᱾ ᱮᱱᱛᱮᱫ ᱛᱤᱨᱭᱳ ᱨᱮ ᱚᱱᱠᱟᱱ ᱞᱤᱴᱷᱩᱨ ᱟᱲᱟᱝ ᱢᱮᱱᱟᱜᱼᱟ, ᱚᱠᱟ ᱨᱮᱫᱚ ᱟᱭᱢᱟ ᱡᱤᱱᱤᱥ ᱵᱚᱫᱚᱞ ᱠᱟᱫᱟ᱾ ᱟᱪᱪᱷᱟ᱾ ᱢᱤᱫ ᱡᱤᱱᱤᱥ ᱵᱚᱫᱚᱞ ᱠᱟᱫᱟ ᱪᱮᱫ ᱱᱟ, ᱩᱱᱤ ᱪᱤᱞᱤ ᱛᱟᱦᱮᱸ ᱠᱟᱱᱟ ᱛᱤᱨᱭᱳ ᱚᱨᱚᱝ ᱛᱮ? ᱵᱟᱹᱡᱟᱹᱞ, ᱵᱟᱹᱡᱟᱹᱞ᱾ ᱦᱳᱭ, ᱵᱟᱹᱡᱟᱹᱞ᱾ ᱛᱤᱨᱭᱳ ᱚᱨᱚᱝ ᱛᱮ ᱵᱨᱤᱴᱤᱥ ᱥᱚᱨᱠᱟᱨ ᱨᱮᱱ ᱠᱩᱲᱤ ᱢᱟᱹᱞᱩᱢ ᱞᱮᱫᱮᱭᱟ᱾ ᱵᱟᱹᱡᱟᱹᱞ ᱵᱤᱨ ᱵᱟᱱᱴᱟ᱾ ᱵᱟᱹᱡᱟᱹᱞ, ᱦᱳᱭ᱾ ᱢᱟᱥᱮ ᱚᱱᱠᱟ ᱜᱮ ᱟᱢ ᱦᱚᱸ ᱢᱤᱫᱴᱮᱡ ᱟᱸᱡᱚᱢ ᱵᱚᱱ ᱢᱮ᱾ ᱟᱫᱚ ᱟᱢ ᱡᱚᱠᱷᱚᱱ ᱤᱧ ᱴᱷᱮᱱ ᱟᱨᱫᱟᱥ ᱮᱢ ᱫᱚᱦᱚ ᱠᱮᱫ ᱛᱟᱞᱟᱝᱟ, ᱟᱫᱚ ᱱᱚᱣᱟ ᱟᱨᱫᱟᱥ ᱫᱚᱧ ᱤᱧ ᱫᱚᱧ ᱟᱸᱜᱚᱪ ᱠᱮᱫ ᱛᱟᱢᱟ ᱵᱟᱹᱵᱩ᱾ ᱟᱫᱚ ᱦᱩᱞ ᱪᱮᱛᱟᱱ ᱨᱮᱭᱟᱜ ᱢᱤᱫᱴᱟᱝ ᱥᱮᱨᱮᱧ ᱤᱧ ᱱᱤᱡᱮ ᱜᱤᱧ ᱛᱚᱨᱡᱚᱢᱟ ᱠᱟᱫᱟ᱾ ᱟᱨ ᱥᱮᱨᱮᱧ ᱫᱚ ᱱᱚᱝᱠᱟ ᱞᱮᱠᱟ ᱠᱟᱱᱟ᱾ ᱛᱤᱨᱮ ᱥᱤᱫᱩ ᱠᱟᱹᱱᱦᱩ ᱛᱟᱠᱚ ᱠᱚ ᱦᱩᱞ ᱠᱮᱫᱟ ᱛᱚ, ᱟᱨ ᱚᱱᱟ ᱦᱩᱞ ᱫᱤᱱᱟᱹᱥᱟᱹ ᱧᱩᱛᱩᱢ ᱛᱮ ᱟᱭᱢᱟ ᱦᱚᱲ ᱟᱭᱢᱟ ᱞᱮᱠᱟ ᱜᱮ ᱱᱚᱝᱠᱟ ᱠᱚ ᱟᱭᱢᱟ ᱞᱮᱠᱟᱱᱟᱜ ᱨᱟᱹᱲ ᱠᱚᱛᱮ ᱠᱚᱦᱚᱸ ᱥᱮᱨᱮᱧ ᱫᱚᱠᱚ ᱛᱚᱨᱡᱚᱢᱟ ᱠᱟᱫᱟ᱾ ᱟᱫᱚ ᱤᱧ ᱦᱚᱸ ᱚᱱᱠᱟ ᱜᱮ ᱢᱤᱫᱴᱟᱝ ᱤᱧ ᱛᱚᱨᱡᱚᱢᱟ ᱠᱟᱫᱟ, ᱟᱭᱢᱟ ᱜᱮ ᱚᱱᱟ ᱠᱚ ᱢᱩᱫᱽᱨᱮ ᱢᱤᱫᱴᱟᱝ᱾ ᱟᱫᱚ ᱫᱚᱝ ᱨᱟᱹᱲ ᱛᱮᱭᱟᱜ ᱥᱮᱨᱮᱧ ᱠᱟᱱᱟ᱾ ᱟᱨ ᱥᱮᱨᱮᱧ ᱫᱚ ᱱᱚᱝᱠᱟ ᱞᱮᱠᱟᱛᱮ ᱠᱟᱱᱟ, ᱱᱚᱝᱠᱟ ᱞᱮᱠᱟ ᱠᱟᱱᱟ᱾ ᱥᱤᱫᱩ ᱠᱟᱹᱱᱦᱩ ᱵᱚᱭᱦᱟ ᱫᱤᱥᱚᱢ ᱫᱤᱨᱦᱤ, ᱦᱩᱞᱠᱤᱱ ᱦᱚᱦᱚ ᱞᱮᱫᱟ ᱵᱨᱤᱴᱤᱥ ᱯᱤᱲᱦᱤ᱾ ᱥᱤᱫᱩ ᱠᱟᱹᱱᱦᱩ ᱵᱚᱭᱦᱟ ᱫᱤᱥᱚᱢ ᱫᱤᱨᱦᱤ, ᱦᱩᱞᱠᱤᱱ ᱦᱚᱦᱚ ᱞᱮᱫᱟ ᱵᱨᱤᱴᱤᱥ ᱯᱤᱲᱦᱤ᱾ ᱦᱚᱦᱚ ᱞᱮᱫᱟ ᱠᱤᱱ ᱨᱤᱭᱟᱹᱣ ᱨᱟᱡᱚᱴ ᱠᱮᱴᱮᱡ ᱯᱮ, ᱡᱟᱹᱛᱤᱭᱟᱹᱨᱤ ᱥᱟᱨ ᱠᱟᱹᱯᱤ ᱢᱟᱞᱠᱟᱣ ᱯᱮ, ᱫᱤᱥᱚᱢ ᱜᱟᱸᱰᱟᱨ ᱵᱟᱹᱭᱨᱤ ᱥᱩᱢᱟᱹᱨ ᱠᱚᱯᱮ᱾ ᱟᱫᱚ ᱱᱚᱣᱟ ᱨᱚᱲᱟᱜ ᱜᱮ, ᱟᱫᱚ ᱱᱚᱜᱼᱚ ᱱᱚᱣᱟ ᱛᱮᱧ ᱨᱟᱹᱲ ᱟᱸᱡᱚᱢ ᱟᱵᱚᱱᱟ᱾ ᱦᱮᱸ, ᱴᱷᱤᱠ ᱜᱮᱭᱟ? ᱟᱹᱰᱤ ᱢᱚᱡᱽ᱾ ᱱᱚᱢᱵᱚᱨ᱾ ᱟᱫᱚ ᱵᱟᱹᱡᱟᱹᱞᱟᱜ ᱠᱟᱛᱷᱟ ᱵᱚᱱ ᱜᱟᱞᱢᱟᱨᱟᱣ ᱠᱮᱫᱟ, ᱨᱚᱲ ᱨᱟᱠᱟᱵ ᱠᱮᱫᱟ ᱵᱚᱱ᱾ ᱟᱫᱚ ᱩᱱᱤᱭᱟᱜ ᱵᱤᱥᱚᱭ ᱨᱮ ᱟᱭᱢᱟ ᱦᱚᱲ ᱜᱮ ᱟᱭᱢᱟ ᱞᱮᱠᱟ ᱛᱮᱠᱚ ᱞᱟᱹᱭ ᱵᱟᱲᱟᱭ ᱛᱟᱵᱚᱱᱟ᱾ ᱩᱱ ᱡᱚᱠᱷᱟᱡ ᱢᱟ ᱟᱵᱚ ᱠᱚᱢᱟ ᱵᱟᱵᱚᱱ ᱛᱟᱦᱮᱸ ᱠᱟᱱᱟ ᱛᱚ᱾ ᱟᱫᱚ ᱞᱟᱹᱭ ᱞᱟᱹᱯᱟᱹᱭ ᱟᱸᱡᱚᱢ ᱛᱟᱞᱟ ᱛᱮᱭᱟᱜ ᱵᱟᱰᱟᱭᱟᱜ ᱠᱟᱛᱷᱟ ᱠᱚ ᱠᱟᱱᱟ ᱱᱚᱣᱟ ᱠᱚᱫᱚ᱾ ᱟᱫᱚ ᱵᱟᱹᱡᱟᱹᱞ ᱛᱤᱱᱨᱮ ᱛᱟᱢᱞᱩᱭ ᱵᱷᱚᱜᱚᱛ ᱩᱱᱤ ᱫᱚ ᱮᱲᱮ ᱢᱟᱢᱞᱟ ᱨᱮᱭ ᱩᱱᱤ ᱫᱚᱭ ᱦᱟᱹᱱ ᱠᱮᱫᱮᱭᱟ᱾ ᱟᱨ ᱚᱱᱠᱟ ᱞᱮᱠᱟᱛᱮ ᱛᱟᱢᱞᱤ ᱵᱷᱚᱜᱚᱛ ᱫᱚ ᱩᱱᱤ ᱨᱮᱱ ᱜᱟᱹᱭ ᱰᱟᱝᱨᱟ ᱠᱩᱲᱩᱠ ᱟᱹᱜᱩ ᱞᱟᱹᱜᱤᱫ ᱦᱟᱹᱨᱤᱭ ᱧᱟᱢ ᱠᱮᱫᱟ᱾ ᱟᱨ ᱚᱱᱟ ᱦᱟᱹᱨᱤ ᱧᱟᱢ ᱠᱮᱫ ᱞᱮᱠᱟᱛᱮ ᱛᱟᱢᱞᱤ ᱫᱚ ᱟᱫᱚ ᱵᱟᱹᱡᱟᱹᱞ ᱨᱮᱱ ᱜᱟᱹᱭ ᱰᱟᱝᱨᱟ ᱠᱚᱭ ᱞᱟᱜᱟ ᱟᱹᱜᱩ ᱡᱚᱝᱟᱜ ᱨᱮᱭᱟᱜ ᱢᱚᱱ ᱜᱚᱴᱟ ᱩᱨᱤᱡ ᱠᱮᱫᱟ᱾ ᱟᱨ ᱠᱳᱨᱴ ᱨᱮᱭᱟᱜ ᱱᱚᱣᱟ ᱦᱟᱹᱨᱤ ᱨᱮᱭᱟᱜ ᱠᱟᱛᱷᱟ ᱵᱟᱹᱡᱟᱹᱞᱮ ᱟᱸᱡᱚᱢ ᱠᱮᱫ ᱥᱟᱶ ᱥᱟᱶᱛᱮ ᱩᱱᱤ ᱫᱚ ᱟᱹᱰᱤ ᱩᱥᱟᱹᱨᱟ ᱜᱮ ᱟᱡ ᱨᱮᱱ ᱚᱲᱟᱜ ᱨᱮᱱ ᱠᱚᱫᱚ ᱡᱚᱛᱚᱭ, ᱟᱡ ᱨᱮᱱ ᱚᱲᱟᱜ ᱦᱚᱲ ᱜᱤᱫᱟᱹᱨ ᱯᱤᱫᱟᱹᱨ ᱠᱚᱫᱚ ᱠᱳᱞ ᱠᱟᱜ ᱠᱚᱣᱟ ᱱᱟᱹᱭᱦᱟᱹᱨ ᱥᱮᱫ᱾ ᱟᱨ ᱟᱡ ᱜᱚᱜᱚ ᱟᱨ ᱟᱡ ᱫᱚᱠᱤᱱ ᱛᱟᱦᱮᱸᱭᱮᱱᱟ᱾ ᱟᱡ ᱫᱚ ᱛᱤᱱᱟᱹᱜ ᱜᱟᱹᱭ ᱰᱟᱝᱨᱟ ᱠᱚ ᱢᱮᱱᱟᱜ ᱠᱚᱛᱟᱭ, ᱩᱱᱠᱩ ᱠᱚ ᱱᱤᱭᱟᱹᱛᱮ ᱟᱫᱚ ᱦᱟᱱᱟ ᱵᱩᱨᱩ ᱠᱚᱪᱟ ᱥᱮᱫ ᱟᱡ ᱫᱚᱭ ᱥᱮᱱ ᱯᱷᱟᱨᱟᱠ ᱮᱱᱟ ᱟᱨ ᱮᱸᱜᱟᱛ ᱛᱮᱫ ᱫᱚ ᱚᱲᱟᱜ ᱨᱮᱜᱮ ᱫᱚᱦᱚ ᱦᱚᱴᱚ ᱠᱟᱫᱮᱭᱟ᱾ ᱱᱚᱝᱠᱟ ᱞᱟᱹᱭ ᱞᱟᱹᱯᱟᱹᱭ ᱛᱮ ᱵᱟᱰᱟᱭ ᱠᱟᱱᱟ᱾ ᱟᱨ ᱚᱱᱠᱟ ᱞᱮᱠᱟᱛᱮ ᱵᱟᱹᱡᱟᱹᱞ ᱫᱚ ᱚᱱᱛᱮ ᱨᱮᱜᱮ ᱡᱚᱢᱟᱜ ᱠᱚ ᱤᱫᱤᱣᱟᱭᱟ, ᱚᱱᱛᱮ ᱨᱮᱜᱮ ᱵᱩᱨᱩ ᱠᱚᱪᱟ ᱥᱮᱫ ᱨᱮᱜᱮ ᱛᱟᱦᱮᱱᱟ᱾ ᱟᱨ ᱥᱚᱸᱜᱮ ᱛᱮ ᱩᱱ ᱡᱚᱠᱷᱚᱱ ᱵᱤᱨ ᱯᱟᱠᱟᱲ ᱫᱤᱥᱚᱢ ᱠᱟᱱᱟ ᱛᱚ, ᱟᱫᱚ ᱟᱡ ᱫᱚ ᱢᱤᱫᱴᱟᱝ ᱦᱟᱹᱥᱩᱣᱟᱹ ᱫᱚᱭ ᱥᱟᱶ ᱛᱚᱨᱟᱣ ᱠᱟᱫᱟ ᱥᱚᱸᱜᱮ ᱨᱮ᱾ ᱟᱨ ᱚᱱᱠᱟ ᱞᱮᱠᱟᱛᱮ ᱱᱚᱣᱟᱭ ᱦᱩᱫᱤᱥ ᱛᱤᱭᱟᱹᱜ ᱠᱟᱫᱟ ᱡᱮ ᱛᱟᱢᱩᱞᱤ ᱵᱷᱚᱜᱚᱛ ᱫᱚ ᱤᱧ ᱫᱚ ᱱᱟᱦᱟᱜ ᱠᱷᱩᱫᱟᱹᱣᱤᱧᱟ᱾ ᱟᱨ ᱥᱟᱹᱨᱤᱜᱮ ᱢᱟ ᱧᱮᱞ ᱯᱮ, ᱩᱱᱤ ᱢᱟ ᱚᱱᱛᱮ ᱵᱩᱨᱩ ᱠᱚᱪᱟ ᱠᱷᱚᱡ ᱵᱟᱭ ᱦᱤᱡᱩᱜ ᱠᱟᱱ ᱛᱟᱦᱮᱱᱟ᱾ ᱵᱩᱡᱮᱞ ᱫᱚ ᱟᱡ ᱨᱮᱱ ᱜᱟᱹᱭ ᱰᱟᱝᱨᱟ ᱠᱚ ᱱᱤᱭᱮ ᱛᱮᱜᱮ ᱚᱱᱛᱮ ᱨᱮᱜᱮ ᱛᱟᱦᱮᱱ ᱠᱟᱱ ᱛᱟᱦᱮᱱᱟ ᱥᱤᱧ ᱧᱤᱫᱟᱹ᱾ ᱟᱨ ᱢᱤᱫ ᱫᱤᱱ ᱫᱚ ᱛᱟᱢᱩᱞᱤ ᱵᱷᱚᱜᱚᱛ ᱫᱚᱭ ᱠᱷᱩᱫᱟᱹᱣ ᱧᱟᱢ ᱠᱮᱫᱮᱭᱟ᱾ ᱠᱷᱩᱫᱟᱹᱣ ᱧᱟᱢ ᱠᱮᱫᱮ ᱛᱮ ᱟᱫᱚᱭ ᱢᱮᱛᱟᱭ ᱠᱟᱱᱟ, "ᱦᱮᱸᱫᱟᱭᱟ ᱵᱩᱡᱮᱞ, ᱜᱟᱹᱭ ᱰᱟᱝᱨᱟ ᱠᱚᱫᱚ ᱪᱮᱫᱟᱜ ᱱᱚᱝᱠᱟ ᱫᱚᱢ ᱟᱹᱜᱩ ᱯᱷᱟᱨᱟᱠ ᱠᱟᱜ ᱠᱚᱣᱟ? ᱤᱧ ᱫᱚ ᱟᱫᱚ ᱵᱟᱢ ᱮᱢᱟᱹᱧᱟ?" "ᱦᱮᱸ ᱥᱮ ᱢᱚᱦᱟᱡᱚᱱ, ᱟᱢ ᱜᱮ ᱮᱢᱟᱣᱟᱢ ᱞᱟᱹᱜᱤᱫ, ᱱᱩᱠᱩ ᱫᱚ ᱜᱷᱟᱥ ᱡᱚᱢ ᱛᱮ ᱢᱚᱴᱟ ᱦᱚᱪᱚ ᱠᱚ ᱞᱟᱹᱜᱤᱫ, ᱟᱫᱚ ᱱᱚᱣᱟ ᱵᱩᱨᱩ ᱠᱚᱪᱟ ᱥᱮᱫ ᱫᱚ ᱵᱟᱹᱲᱛᱤ ᱜᱷᱟᱥ ᱠᱚ ᱢᱮᱱᱟᱜᱼᱟ ᱛᱚ, ᱚᱱᱟ ᱤᱭᱟᱹᱛᱮ ᱡᱚᱢ ᱢᱚᱴᱟ ᱠᱟᱛᱮ ᱜᱮ ᱟᱫᱚ ᱟᱢ ᱫᱚᱧ ᱮᱢᱟᱢᱟ᱾ ᱟᱹᱛᱤᱧ ᱢᱚᱴᱟ ᱠᱟᱛᱮ ᱜᱮ ᱟᱢ ᱫᱚᱧ ᱮᱢᱟᱢᱟ᱾" ᱟᱨ ᱚᱱᱠᱟ ᱞᱮᱠᱟᱛᱮ ᱚᱱᱠᱟ ᱜᱟᱞᱢᱟᱨᱟᱣ ᱜᱟᱞᱢᱟᱨᱟᱣ ᱛᱮ ᱟᱫᱚᱭ ᱢᱮᱛᱟᱭ ᱠᱟᱱᱟ, "ᱢᱚᱦᱟᱡᱚᱱ, ᱡᱚᱛᱚ ᱜᱟᱹᱭ ᱰᱟᱝᱨᱟ ᱫᱚᱧ ᱮᱢᱟᱢ ᱜᱮᱭᱟ, ᱢᱮᱱᱠᱷᱟᱱ ᱢᱤᱫᱴᱟᱝ ᱫᱩᱦᱟᱹᱞ ᱜᱟᱹᱭ ᱢᱮᱱᱟᱭ ᱛᱤᱧᱟ, ᱩᱱᱤ ᱫᱚ ᱵᱟᱹᱧ ᱮᱢᱟᱢᱟ᱾" "ᱵᱟᱝ, ᱵᱟᱝ, ᱩᱱᱤ ᱦᱚᱸ ᱮᱢᱚᱜ ᱦᱩᱭᱩᱜ ᱛᱟᱢᱟ, ᱩᱱᱤ ᱥᱩᱫᱷᱟᱹ᱾" "ᱟᱫᱚ ᱫᱩᱦᱟᱹᱞ ᱜᱟᱹᱭ ᱥᱩᱫᱷᱟᱹ ᱛᱟᱦᱞᱮᱢ ᱤᱫᱤᱭ ᱛᱤᱧ ᱜᱮᱭᱟ?" "ᱦᱮᱸ, ᱢᱤᱫᱴᱟᱝ ᱦᱚᱸ ᱵᱟᱹᱧ, ᱮᱢᱚᱱᱠᱤ ᱢᱤᱦᱩ ᱥᱩᱫᱷᱟᱹ ᱵᱟᱹᱧ ᱵᱟᱹᱜᱤᱭᱟᱠᱚᱣᱟ ᱟᱢ ᱞᱟᱹᱜᱤᱫ ᱫᱚ, ᱡᱚᱛᱚᱧ ᱤᱫᱤ ᱠᱚᱣᱟ᱾" ᱟᱫᱚ ᱩᱠᱩᱨᱤᱡ ᱟᱫᱚ ᱫᱩᱦᱟᱹᱞ ᱜᱟᱹᱭ ᱫᱚ ᱟᱫᱚᱭ, ᱵᱩᱡᱮᱞ ᱫᱚ ᱟᱫᱚᱭ ᱢᱮᱱᱫᱟ, "ᱦᱟᱹᱱᱤ, ᱦᱟᱹᱱᱤ, ᱦᱟᱹᱱᱤ, ᱚᱱᱮ ᱚᱱᱟ ᱫᱟᱨᱮ ᱱᱟᱹᱲᱤ ᱚᱱᱮ ᱚᱨᱮᱜ ᱠᱟᱱ, ᱚᱱᱮ ᱨᱟᱲᱟᱜ ᱠᱟᱱ, ᱧᱮᱞ ᱧᱟᱢᱚᱜ ᱠᱟᱱ ᱜᱮᱭᱟ, ᱚᱱᱮ ᱚᱱᱟ ᱜᱟᱡᱟᱲ ᱨᱮ ᱚᱱᱮ ᱫᱟᱨᱮ ᱛᱮ ᱱᱟᱹᱲᱤ ᱨᱟᱠᱟᱵ ᱠᱟᱱ, ᱟᱹᱰᱤ ᱞᱮᱠᱟᱱᱟᱜ ᱱᱟᱹᱲᱤ ᱠᱚ᱾ ᱟᱫᱚ ᱚᱱᱟ ᱨᱮᱭᱟᱜ ᱥᱟᱠᱟᱢᱮ ᱡᱚᱢᱮᱫ ᱠᱟᱱᱟ ᱦᱟᱹᱱᱤ, ᱦᱟᱹᱱᱤ᱾ ᱟᱨ ᱩᱱᱤ ᱫᱚ, ᱩᱱᱤ ᱫᱩᱦᱟᱹᱞ ᱜᱟᱹᱭ ᱦᱟᱛᱟᱣ ᱞᱟᱹᱜᱤᱫ ᱟᱹᱰᱤ ᱞᱟᱞᱚᱪ ᱦᱮᱡ ᱟᱫᱮᱭᱟ ᱛᱟᱢᱟᱞᱤ ᱫᱚ᱾ ᱟᱨ ᱚᱱᱠᱟ ᱞᱮᱠᱟᱛᱮ ᱩᱱᱤ ᱧᱮᱞ ᱧᱟᱢᱮ ᱞᱟᱹᱜᱤᱫ ᱠᱷᱩᱵ ᱮ ᱠᱩᱨᱩᱢᱩᱴᱩᱭᱮᱫᱟ᱾ ᱟᱨ ᱱᱩᱭ ᱦᱚᱸ ᱡᱟᱛᱮ ᱛᱟᱢᱩᱞᱤᱭᱟᱜ ᱱᱚᱡᱚᱨ ᱫᱚ ᱩᱱᱤ ᱜᱟᱹᱭ ᱧᱮᱞ ᱧᱟᱢᱮ ᱞᱟᱹᱜᱤᱫ ᱮ ᱠᱩᱨᱩᱢᱩᱴᱩ ᱛᱮ ᱧᱮᱞ ᱧᱟᱢᱮ ᱞᱟᱹᱜᱤᱫ ᱮ ᱠᱚᱭᱚᱜ ᱠᱟᱜ᱾ ᱟᱨ ᱩᱱ ᱡᱚᱠᱷᱟᱡ ᱜᱮ ᱩᱱᱤ ᱫᱚ ᱱᱟᱦᱟᱜ ᱟᱭᱟᱜ ᱠᱷᱟᱸᱰᱟ ᱛᱮ ᱩᱱᱤ ᱫᱚᱭ ᱜᱟᱸᱰᱟᱣ ᱜᱚᱫ ᱠᱟᱭᱟ᱾ ᱦᱮᱞᱮᱡ ᱜᱚᱡᱮᱭᱟ, ᱦᱮᱸ᱾ ᱦᱮᱞᱮᱡ ᱜᱚᱡ ᱜᱚᱫ ᱠᱟᱭᱟ᱾ ᱱᱚᱣᱟ ᱟᱭᱟᱜ ᱢᱚᱱ ᱚᱱᱛᱚᱨ ᱨᱮ ᱩᱱᱤ ᱫᱚᱭ ᱯᱚᱨᱤᱠᱚᱞᱯᱚᱱᱟ ᱜᱚᱫ ᱠᱮᱫᱟ ᱢᱤᱫ ᱜᱷᱟᱹᱲᱤ ᱛᱮ᱾ ᱟᱨ ᱚᱱᱠᱟ ᱞᱮᱠᱟᱛᱮ ᱥᱟᱹᱨᱤᱜᱮ ᱩᱱᱤ ᱫᱩᱦᱟᱹᱞ ᱜᱟᱹᱭ ᱪᱮᱛᱟᱱ ᱨᱮ ᱩᱱᱤᱭᱟᱜ ᱞᱟᱞᱚᱪ ᱦᱮᱡ ᱟᱫᱮᱭᱟ ᱛᱟᱢᱩᱞᱤ ᱵᱷᱚᱜᱚᱛ᱾ ᱟᱨ ᱚᱱᱠᱟ ᱞᱮᱠᱟᱛᱮ ᱟᱫᱚ ᱚᱱᱛᱮ ᱜᱮ ᱟᱫᱚ ᱚᱱᱮ ᱠᱚᱭᱚᱜ ᱠᱟᱜ ᱛᱮ ᱧᱮᱞᱮ ᱨᱮᱭᱟᱜ ᱠᱩᱨᱩᱢᱩᱴᱩ ᱠᱟᱱ ᱛᱟᱦᱮᱸ ᱠᱟᱱ, ᱩᱱ ᱡᱚᱠᱷᱟᱡ ᱜᱮ ᱱᱩᱭ ᱢᱟ ᱦᱟᱹᱥᱩᱣᱟᱹ ᱢᱟ ᱟᱹᱭᱩ ᱯᱚᱴᱚᱢ ᱠᱟᱜ ᱛᱟᱦᱮᱸ ᱠᱟᱱ, ᱯᱤᱪᱷᱟᱹᱲ ᱠᱚ ᱚᱱᱛᱮ ᱤᱭᱟᱹ ᱤᱨᱪᱤ ᱜᱤᱰᱤ ᱜᱚᱫ ᱠᱟᱛᱮ ᱚᱱᱟ ᱛᱟᱭᱚᱢ ᱥᱮᱫ ᱠᱷᱚᱡ ᱟᱫᱚ ᱦᱟᱹᱥᱩᱣᱟᱹ ᱛᱮ ᱦᱮᱞᱮᱡ ᱠᱮᱫᱮᱭᱟ᱾ ᱢᱤᱫ ᱦᱮᱞᱮᱡ ᱨᱮ ᱩᱱᱤᱭᱟᱜ ᱦᱚᱴᱚᱜ ᱠᱷᱚᱡ ᱱᱚᱣᱟ ᱦᱚᱲᱢᱚ ᱵᱷᱮᱜᱟᱨ ᱮᱱᱟ᱾ ᱦᱚᱲᱢᱚ ᱵᱷᱮᱜᱟᱨᱮᱱ ᱛᱟᱭᱟ, ᱵᱚᱦᱚᱜ ᱟᱨ ᱦᱚᱲᱢᱚ ᱵᱷᱮᱜᱟᱨᱮᱱ ᱛᱟᱭᱟ ᱢᱤᱫ ᱦᱮᱞᱮᱡ ᱨᱮ᱾ ᱚᱱᱟ ᱨᱮ ᱟᱨ ᱠᱚ ᱥᱮᱨᱮᱧ ᱠᱮᱫᱟ ᱯᱟᱥᱮ ᱚᱱᱟ ᱚᱠᱚᱭ ᱦᱩᱠᱩᱢ ᱛᱮ ᱵᱟᱹᱡᱟᱹᱞ ᱚᱠᱚᱭ ᱦᱮᱸ, ᱟᱫᱚ ᱚᱱᱮ ᱢᱮᱱ ᱢᱟᱱᱫᱚᱞᱤ ᱫᱚᱢ ᱦᱮᱞᱮᱡ ᱮᱭ ᱛᱚ, ᱱᱚᱜᱼᱚ ᱱᱚᱣᱟ ᱥᱮᱨᱮᱧ ᱜᱚᱴᱟ ᱦᱚᱲ ᱦᱚᱯᱚᱱ ᱨᱮ ᱱᱚᱣᱟ ᱥᱮᱨᱮᱧ ᱫᱚ ᱢᱮᱱᱟᱜᱼᱟ᱾ ᱟᱹᱰᱤ ᱟᱹᱰᱤ ᱡᱟᱭᱜᱟ ᱨᱮᱱ ᱦᱚᱲ, ᱢᱮᱱᱠᱷᱟᱱ ᱪᱮᱫ ᱠᱟᱱᱟ ᱜᱷᱚᱴᱚᱱᱟ, ᱚᱱᱟ ᱠᱚᱫᱚ ᱟᱭᱢᱟ ᱦᱚᱲ ᱜᱮ ᱦᱚᱭᱛᱳ ᱵᱟᱠᱚ ᱵᱟᱰᱟᱭ ᱛᱟᱵᱚᱱᱟ᱾ ᱤᱧ ᱦᱚᱸ ᱵᱟᱹᱧ ᱵᱟᱰᱟᱭ ᱠᱟᱱ ᱛᱟᱦᱮᱸ, ᱚᱱᱟ ᱫᱩᱦᱮᱞ ᱜᱟᱹᱭ ᱨᱮ ᱱᱚᱡᱚᱨ ᱞᱟᱜᱟᱣ ᱞᱮᱱ ᱛᱟᱭᱟ ᱛᱟᱢᱚᱞᱤ ᱵᱷᱚᱜᱚᱛ ᱟᱜ ᱫᱚ ᱥᱮ᱾ ᱚᱱᱟ ᱥᱚᱸᱜᱮ ᱥᱚᱸᱜᱮ ᱛᱮ ᱯᱟᱥᱮ ᱟᱨᱦᱚᱸ ᱮᱴᱟᱜ ᱦᱮᱸ, ᱟᱫᱚ ᱡᱟᱭᱦᱳᱠ,